ᱥᱟᱱᱟᱢ ᱠᱚ ᱡᱚᱦᱟᱨ, ᱤᱧ ᱜᱤᱨᱤᱢᱟᱱ ᱥᱚᱨᱮᱱ ᱟᱨ ᱢᱤᱫᱴᱮᱡ ᱵᱷᱤᱰᱤᱭᱳ ᱟᱱᱛᱮ ᱥᱟᱱᱟᱢ ᱠᱚ ᱟᱛᱟᱝ ᱫᱟᱨᱟᱢᱮᱫ ᱵᱚᱱ ᱠᱟᱱᱟ᱾ ᱵᱚᱨᱛᱚᱢᱟᱱ ᱥᱚᱢᱚᱭ ᱨᱮᱱ ᱥᱟᱱᱛᱟᱲ ᱥᱚᱢᱟᱡᱽ ᱨᱮ ᱡᱚᱛᱚ ᱦᱟᱨᱟ ᱠᱟᱱ ᱜᱤᱫᱽᱨᱟᱹ ᱠᱚᱜᱮ ᱯᱷᱩᱴᱵᱚᱞ ᱱᱤᱭᱮᱛᱮ ᱟᱹᱰᱤ ᱢᱤᱫᱴᱮᱱ ᱫᱩᱨᱵᱚᱞᱚᱛᱟ ᱢᱮᱱᱟᱜ ᱛᱟᱠᱚᱣᱟ᱾ ᱯᱷᱩᱴᱵᱚᱞ ᱱᱤᱭᱮᱛᱮ ᱫᱩᱨᱵᱚᱞᱚᱛᱟ ᱮᱥᱠᱟᱨ ᱫᱚ ᱵᱟᱝ, ᱯᱷᱩᱴᱵᱚᱞ ᱱᱤᱭᱮᱛᱮ ᱞᱟᱹᱴᱩ ᱞᱟᱹᱴᱩ ᱠᱚ ᱠᱩᱠᱢᱩᱭᱮᱫ ᱠᱟᱱᱟ ᱡᱮ ᱱᱚᱣᱟ ᱥᱮᱫ ᱞᱮᱠᱟᱛᱮ ᱤᱧᱟᱹᱜ ᱠᱮᱨᱤᱭᱟᱨ ᱵᱮᱱᱟᱜᱼᱟ, ᱱᱚᱣᱟ ᱥᱮᱫ ᱞᱮᱠᱟᱛᱮ ᱫᱤᱥᱚᱢ ᱦᱩᱭ ᱞᱟᱹᱜᱤᱫ ᱤᱧ ᱠᱷᱮᱞᱟᱭᱟ, ᱟᱨ ᱱᱚᱣᱟ ᱥᱮᱫ ᱞᱮᱠᱟᱛᱮ ᱟᱭᱢᱟ ᱧᱩᱛᱩᱢ ᱟᱨ ᱥᱚᱱᱢᱟᱱᱤᱧ ᱟᱨᱡᱟᱣ ᱡᱚᱝᱚᱜᱼᱟ᱾ ᱱᱚᱣᱟ ᱛᱮᱦᱮᱧᱟᱜ ᱵᱚᱨᱛᱚᱢᱟᱱ ᱥᱚᱢᱚᱭ ᱨᱮ ᱟᱵᱚᱨᱮᱱ ᱜᱤᱫᱽᱨᱟᱹ ᱠᱚ ᱦᱩᱫᱤᱥᱮᱫ ᱠᱟᱱᱟ᱾ ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳᱧ ᱟᱹᱜᱩ ᱟᱠᱟᱫᱟ, ᱡᱮᱢᱚᱱ ᱯᱨᱚᱛᱮᱠᱴᱤ ᱜᱤᱫᱽᱨᱟᱹ ᱚᱱᱟ ᱟᱠᱚᱣᱟᱜ ᱠᱷᱮᱞᱟ ᱨᱮᱭᱟᱜ ᱥᱚᱢᱚᱭ ᱟᱹᱣᱲᱤᱭᱟᱜ ᱵᱟᱝ ᱪᱟᱞᱟᱜ ᱛᱟᱠᱚ᱾ ᱯᱨᱚᱛᱮᱠᱴᱤ ᱡᱩᱣᱟᱹᱱ ᱚᱱᱟ ᱠᱚ ᱦᱩᱫᱤᱥᱮᱫ ᱠᱟᱱ ᱠᱮᱨᱤᱭᱟᱨ ᱵᱮᱱᱟᱣ ᱨᱮᱭᱟᱜ ᱚᱱᱟ ᱚᱠᱛᱮ ᱠᱚ ᱵᱟᱝ ᱦᱟᱱᱛᱮ ᱱᱟᱛᱮᱜ ᱛᱟᱠᱚ᱾ ᱚᱱᱟ ᱵᱤᱥᱚᱭ ᱱᱤᱭᱮ ᱛᱮᱜᱮ ᱛᱮᱦᱮᱧ ᱱᱚᱣᱟ ᱵᱷᱤᱰᱤᱭᱳ ᱫᱚᱧ ᱟᱹᱜᱩ ᱟᱠᱟᱫᱟ᱾ ᱛᱮᱦᱮᱧ ᱱᱚᱣᱟ ᱵᱷᱤᱰᱤᱭᱳ ᱨᱮᱵᱚᱱ ᱜᱟᱯᱟᱞ ᱢᱟᱨᱟᱣᱟ ᱡᱟᱹᱨᱥᱤ ᱱᱟᱢᱵᱟᱨ 7, ᱫᱤᱥᱚᱢ ᱯᱚᱨᱛᱩᱜᱟᱞ᱾ ᱡᱚᱛᱚ ᱦᱚᱲ ᱵᱚᱱ ᱟᱭᱰᱤᱭᱟ ᱫᱟᱲᱮᱭᱟᱜ ᱠᱟᱱᱟ ᱚᱠᱚᱭ ᱠᱟᱱᱟᱭ ᱡᱟᱹᱨᱥᱤ ᱱᱟᱢᱵᱟᱨ 7, ᱫᱤᱥᱚᱢ ᱯᱚᱨᱛᱩᱜᱟᱞ᱾ ᱛᱮᱦᱮᱧ ᱵᱚᱱ ᱜᱟᱯᱟᱞ ᱢᱟᱨᱟᱣᱟ ᱠᱷᱨᱤᱥᱴᱤᱭᱳ ᱨᱳᱱᱟᱞᱰᱳ ᱵᱤᱥᱚᱭ ᱛᱮ᱾ ᱚᱠᱚᱭ ᱠᱷᱨᱤᱥᱴᱤᱭᱳ ᱨᱳᱱᱟᱞᱰᱳ ᱫᱚ ᱟᱭᱟᱜ ᱱᱚᱣᱟ ᱵᱚᱞ ᱠᱷᱮᱞᱟ ᱠᱷᱟᱹᱛᱤᱨ ᱛᱮ ᱯᱟᱲᱦᱟᱜ ᱡᱤᱵᱚᱱᱮ ᱵᱟᱹᱜᱤ ᱞᱮᱫᱟ᱾ ᱛᱮᱦᱮᱧ ᱚᱱᱟ ᱠᱚ ᱨᱮᱭᱟᱜ ᱯᱩᱱᱭᱟ ᱵᱤᱥᱚᱭ ᱛᱮᱵᱚᱱ ᱜᱟᱯᱟᱞ ᱢᱟᱨᱟᱣᱟ᱾ ᱯᱟᱹᱦᱤᱞ ᱵᱤᱥᱚᱭ ᱦᱩᱭᱱᱟ ᱠᱷᱨᱤᱥᱴᱤᱭᱳ ᱨᱳᱱᱟᱞᱰᱳ ᱫᱚ ᱚᱠᱚᱭ ᱠᱟᱱᱟᱭ, ᱚᱠᱟᱨᱮᱱ ᱠᱟᱱᱟᱭ, ᱪᱮᱫ ᱞᱮᱠᱟᱭ ᱛᱟᱦᱮᱸ ᱠᱟᱱᱟ᱾ ᱫᱚᱥᱟᱨ ᱫᱚᱵᱚᱱ ᱜᱟᱯᱟᱞ ᱢᱟᱨᱟᱣᱟ ᱡᱮ ᱠᱷᱨᱤᱥᱴᱤᱭᱳ ᱨᱳᱱᱟᱞᱰᱳ ᱫᱤᱥᱚᱢ ᱨᱮᱱ ᱞᱟᱹᱴᱩ ᱩᱛᱟᱹᱨ ᱯᱞᱮᱭᱟᱨ ᱦᱩᱭᱩᱜ ᱨᱮ ᱪᱮᱫ ᱞᱮᱠᱟ ᱦᱟᱨᱚᱱ ᱠᱚᱥᱴᱚ ᱛᱟᱞᱟᱛᱮ ᱱᱚᱣᱟ ᱡᱟᱭᱜᱟ ᱨᱮᱭ ᱦᱮᱡ ᱮᱱᱟ᱾ ᱛᱮᱥᱟᱨ ᱵᱚᱱ ᱜᱟᱯᱟᱞ ᱢᱟᱨᱟᱣᱟ ᱠᱷᱨᱤᱥᱴᱤᱭᱳ ᱨᱳᱱᱟᱞᱰᱳ ᱫᱤᱥᱚᱢ ᱞᱟᱹᱜᱤᱫ ᱥᱮ ᱟᱭᱟᱜ ᱠᱷᱮᱞᱟ ᱡᱤᱭᱚᱱ ᱨᱮ ᱪᱮᱫ ᱪᱮᱫ ᱠᱚᱭ ᱦᱟᱢᱮᱴ ᱟᱱᱟᱜᱼᱟ᱾ ᱟᱨ ᱯᱩᱱᱟᱜ ᱨᱮᱫᱚ ᱵᱚᱱ ᱜᱟᱯᱟᱞ ᱢᱟᱨᱟᱣᱟ ᱠᱷᱨᱤᱥᱴᱤᱭᱳ ᱨᱳᱱᱟᱞᱰᱳ ᱱᱚᱣᱟ ᱡᱟᱭᱜᱟ ᱨᱮ ᱦᱮᱡ ᱮᱱ ᱫᱤᱥᱚᱢ ᱨᱮᱱ ᱞᱟᱹᱴᱩ ᱩᱛᱟᱹᱨ ᱯᱞᱮᱭᱟᱨ ᱦᱩᱭᱩᱜ ᱨᱮ ᱪᱮᱫ ᱪᱮᱫ ᱠᱚ ᱢᱩᱞ ᱢᱚᱱᱛᱨᱚ ᱛᱟᱦᱮᱸ ᱠᱟᱱ ᱛᱟᱭᱟ, ᱪᱮᱫ ᱪᱮᱫ ᱠᱚ ᱰᱤᱥᱤᱯᱞᱤᱱ ᱛᱟᱦᱮᱸ ᱠᱟᱱ ᱛᱟᱭᱟ, ᱚᱱᱟ ᱵᱚᱱ ᱜᱟᱯᱟᱞ ᱢᱟᱨᱟᱣᱟ᱾ ᱟᱨ ᱤᱱᱟᱹ ᱥᱟᱶ ᱥᱟᱶᱛᱮ ᱡᱮᱦᱮᱛᱩ ᱢᱤᱞᱤᱭᱚᱱᱟᱨ ᱫᱚ ᱵᱟᱝ, ᱵᱤᱞᱤᱭᱚᱱᱟᱨ ᱯᱞᱮᱭᱟᱨ ᱠᱟᱱᱟᱭ, ᱚᱱᱟ ᱠᱷᱟᱹᱛᱤᱨ ᱛᱮ ᱩᱱᱤᱭᱟᱜ ᱦᱚᱸ ᱟᱭᱢᱟ ᱟᱹᱠᱤᱞ ᱢᱮᱱᱟᱜ ᱛᱟᱭᱟ, ᱟᱭᱢᱟ ᱦᱩᱫᱤᱥ ᱡᱚᱝᱟᱜ ᱢᱮᱱᱟᱜ ᱛᱟᱭᱟ, ᱥᱟᱶᱛᱮ ᱴᱟᱠᱟ ᱯᱚᱭᱥᱟ ᱛᱮᱦᱚᱸ ᱟᱭᱢᱟ ᱢᱮᱱᱟᱜ ᱛᱟᱭᱟ᱾ ᱚᱱᱟ ᱴᱟᱠᱟ ᱯᱚᱭᱥᱟ ᱮᱠᱮᱱ ᱟᱡ ᱞᱟᱹᱜᱤᱫ ᱮ ᱵᱮᱵᱚᱦᱟᱨ ᱠᱮᱫᱟ ᱥᱮ ᱚᱠᱚᱭ ᱠᱚ ᱞᱟᱹᱜᱤᱫ ᱮ ᱵᱮᱵᱚᱦᱟᱨ ᱠᱮᱫᱟ, ᱚᱱᱟ ᱦᱚᱸ ᱛᱷᱚᱲᱟ ᱵᱚᱱ ᱟᱸᱡᱚᱢᱟ᱾ ᱫᱮᱞᱟ ᱠᱷᱨᱤᱥᱴᱤᱭᱳ ᱨᱳᱱᱟᱞᱰᱳ ᱵᱤᱥᱚᱭ ᱛᱮᱵᱚᱱ ᱟᱸᱡᱚᱢ ᱞᱮᱜᱮ᱾ ᱯᱚᱨᱛᱩᱜᱟᱞ ᱨᱮᱱ ᱱᱩᱭ ᱯᱟᱧᱪᱟᱞ ᱨᱮ ᱡᱟᱱᱟᱢ ᱟᱠᱟᱱ ᱢᱟᱫᱤᱨᱟ ᱨᱮᱱ ᱠᱷᱨᱤᱥᱴᱤᱭᱳ ᱨᱳᱱᱟᱞᱰᱳᱭ ᱡᱟᱱᱟᱢ ᱞᱮᱱᱟ 5 ᱯᱷᱮᱵᱽᱨᱩᱣᱟᱨᱤ 1985 ᱥᱚᱱ ᱨᱮ᱾ 5 ᱯᱷᱮᱵᱽᱨᱩᱣᱟᱨᱤ 1985 ᱥᱚᱱ ᱨᱮ ᱡᱟᱱᱟᱢᱮᱱ ᱱᱩᱭ ᱠᱷᱨᱤᱥᱴᱤᱭᱟᱱᱳ ᱨᱳᱱᱟᱞᱰᱳᱣᱟᱜ ᱟᱡ ᱵᱟᱵᱟᱣᱟᱜ ᱧᱩᱛᱩᱢ ᱛᱟᱦᱮᱸ ᱠᱟᱱᱟ ᱡᱳᱥ ᱟᱨ ᱟᱡ ᱜᱚᱜᱚᱣᱟᱜ ᱧᱩᱛᱩᱢ ᱛᱟᱦᱮᱸ ᱠᱟᱱᱟ ᱢᱟᱨᱤᱭᱟ᱾ ᱱᱩᱠᱤᱱ ᱨᱮᱱ ᱠᱟᱹᱴᱤᱡ ᱩᱛᱟᱹᱨ ᱜᱤᱫᱽᱨᱟᱹᱭ ᱛᱟᱦᱮᱸ ᱠᱟᱱᱟ᱾ ᱟᱹᱰᱤ ᱫᱩᱞᱟᱹᱲ, ᱟᱹᱰᱤ ᱫᱟᱭᱟ, ᱚᱱᱟ ᱛᱟᱞᱟ ᱛᱮᱠᱤᱱ ᱦᱟᱨᱟ ᱵᱩᱨᱩ ᱠᱮᱫᱮᱭᱟ᱾ ᱟᱨ ᱱᱩᱭ ᱠᱷᱨᱤᱥᱴᱤᱭᱟᱱᱳ ᱨᱳᱱᱟᱞᱰᱳ ᱛᱮᱦᱮᱧ ᱚᱠᱟᱴᱟᱜ ᱦᱚᱲᱢᱚ ᱵᱚᱱ ᱧᱮᱞᱮᱫ ᱛᱟᱭ, ᱨᱚᱦᱚᱲ ᱜᱮ, ᱚᱱᱠᱟ ᱜᱮ ᱛᱟᱦᱮᱸ ᱠᱟᱱᱟ ᱞᱟᱦᱟ ᱦᱚᱸ᱾ ᱟᱨ ᱩᱱᱤ ᱜᱤᱫᱽᱨᱟᱹ ᱡᱚᱠᱷᱚᱱ 8 ᱵᱚᱪᱷᱚᱨᱮ ᱦᱩᱭᱱᱟ, 8 ᱵᱚᱪᱷᱚᱨ ᱠᱷᱚᱱ ᱜᱮ ᱩᱱᱤ ᱠᱷᱮᱞᱟ ᱯᱨᱚᱛᱤ ᱢᱤᱫᱴᱮᱱ ᱫᱷᱟᱣᱛᱤ ᱦᱮᱡ ᱟᱫᱮᱭᱟ᱾ ᱟᱨ ᱫᱷᱟᱣᱛᱤ ᱦᱮᱡ ᱛᱟᱭᱚᱢ ᱦᱟᱱᱛᱮ ᱱᱟᱛᱮ ᱵᱚᱞ ᱯᱷᱤᱞᱰ ᱨᱮ, ᱚᱠᱟ ᱥᱚᱢᱚᱭ ᱚᱲᱟᱜ ᱛᱮ ᱨᱩᱣᱟᱹᱲᱚᱜ ᱥᱚᱢᱚᱭ ᱰᱟᱦᱟᱨ ᱨᱮ ᱰᱟᱵᱷᱟ ᱵᱚᱞ, ᱜᱟᱱᱟᱜ ᱵᱚᱞ, ᱯᱞᱟᱥᱴᱤᱠ ᱵᱚᱞ, ᱱᱚᱝᱠᱟᱱᱟᱜ ᱵᱚᱞ ᱠᱷᱮᱞᱟ ᱠᱷᱮᱞᱟ ᱛᱮ ᱦᱟᱨᱟᱭᱮᱱᱟ᱾ ᱢᱮᱱᱠᱷᱟᱱ ᱟᱡ ᱟᱯᱟᱛ ᱡᱳᱥ, ᱩᱱᱤ ᱫᱚ ᱢᱤᱫᱴᱮᱱ ᱱᱤᱭᱟᱨᱮᱥᱴ ᱠᱞᱟᱵᱽ ᱨᱮᱱ ᱥᱟᱶᱛᱮ ᱡᱚᱲᱤᱛᱚᱭ ᱛᱟᱦᱮᱸ ᱠᱟᱱᱟ᱾ ᱟᱨ ᱟᱨᱚ ᱱᱤᱦᱟᱨ ᱚᱱᱟ ᱠᱞᱟᱵᱽ ᱛᱩᱞᱩᱡ ᱡᱚᱲᱤᱛᱚᱭ ᱛᱟᱦᱮᱸ ᱠᱟᱱ ᱠᱷᱟᱹᱛᱤᱨ ᱛᱮ ᱩᱱᱤ ᱫᱚ ᱚᱸᱰᱮ ᱜᱮ, ᱚᱱᱟ ᱠᱞᱟᱵᱽ ᱨᱮᱜᱮ ᱤᱫᱤᱭᱮᱫᱮ ᱠᱟᱱ ᱛᱟᱦᱮᱱᱟ, ᱠᱟᱨᱚᱱ ᱩᱱᱤ ᱚᱸᱰᱮᱱᱤᱡ ᱠᱟᱹᱢᱤᱭᱟᱹᱭ ᱛᱟᱦᱮᱸ ᱠᱟᱱᱟ᱾ ᱛᱚ ᱤᱱᱠᱟ ᱤᱱᱠᱟ ᱛᱮᱜᱮ ᱱᱩᱭᱟᱜ 8 ᱵᱚᱪᱷᱚᱨ ᱩᱢᱮᱨ ᱨᱮᱜᱮ ᱠᱷᱮᱞᱟ ᱨᱮᱭᱟᱜ ᱯᱨᱚᱛᱤ ᱚᱠᱟᱴᱟᱜ ᱫᱷᱟᱣᱛᱤ ᱟᱯᱟᱛᱮ ᱧᱮᱞ ᱠᱮᱫ ᱠᱷᱟᱡ, ᱟᱨ ᱟᱯᱟᱛ ᱦᱚᱸ ᱚᱱᱟ ᱞᱟᱭᱤᱱ ᱨᱮ ᱛᱟᱦᱮᱸ ᱠᱟᱱ ᱠᱷᱟᱹᱛᱤᱨ ᱛᱮ ᱩᱱᱤ ᱫᱚ ᱱᱮᱥᱱᱮᱞ ᱠᱞᱟᱵᱽ ᱨᱮᱭ ᱡᱚᱭᱮᱱ ᱠᱮᱫᱮᱭᱟ᱾ ᱟᱨ ᱱᱮᱥᱱᱮᱞ ᱢᱤᱫᱴᱮᱱ ᱠᱞᱟᱵᱽ, ᱚᱱᱟ ᱠᱞᱟᱵᱽ ᱨᱮᱭ ᱡᱚᱭᱮᱱᱤᱝ ᱠᱮᱫᱮᱭᱟ᱾ ᱟᱨ ᱠᱞᱟᱵᱽ ᱨᱮ ᱡᱚᱭᱮᱱᱤᱝ ᱛᱟᱭᱚᱢ ᱜᱮ ᱩᱱᱤᱭᱟᱜ ᱠᱷᱮᱞᱟ ᱠᱚ ᱢᱚᱡᱽ ᱪᱟᱞᱟᱣ ᱤᱫᱤᱭᱮᱱ ᱛᱟᱭᱟ᱾ ᱟᱨ ᱞᱚᱜᱮ ᱞᱚᱜᱮ ᱞᱤᱥᱵᱟᱱ ᱨᱮᱭᱟᱜ ᱥᱯᱳᱨᱴᱤᱝ ᱥᱤᱯᱤ ᱠᱞᱟᱵᱽ ᱫᱚ ᱩᱱᱤ ᱦᱚᱦᱚ ᱟᱫᱮᱭᱟ᱾ ᱞᱤᱥᱵᱟᱱ ᱨᱮᱭᱟᱜ ᱱᱚᱣᱟ ᱥᱯᱳᱨᱴᱤᱝ ᱥᱤᱯᱤ ᱠᱞᱟᱵᱽ ᱟᱠᱚᱣᱟᱜ ᱚᱲᱟᱜ ᱠᱷᱚᱱ 1000 ᱠᱤᱞᱳᱢᱤᱴᱟᱨ ᱥᱟᱺᱜᱤᱧ ᱨᱮ ᱛᱟᱦᱮᱸ ᱠᱟᱱᱟ᱾ ᱟᱨ ᱡᱚᱠᱷᱚᱱ ᱥᱯᱳᱨᱴᱤᱝ ᱠᱞᱟᱵᱽ ᱥᱤᱯᱤ ᱫᱚ ᱩᱱᱤ ᱥᱤᱞᱮᱠᱴ ᱠᱮᱫᱮᱭᱟ ᱟᱨ ᱥᱤᱞᱮᱠᱥᱚᱱ ᱮ ᱧᱟᱢ ᱠᱮᱫᱟ, ᱞᱚᱜᱮ ᱞᱚᱜᱮ ᱠᱷᱨᱤᱥᱴᱤᱭᱟᱱᱳ ᱨᱳᱱᱟᱞᱰᱳ ᱚᱸᱰᱮ ᱪᱟᱞᱟᱜ ᱨᱮᱭᱟᱜ ᱢᱤᱫᱴᱮᱱ ᱥᱤᱫᱽᱫᱷᱟᱱᱛᱚᱭ ᱦᱟᱛᱟᱣ ᱠᱮᱫᱟ᱾ ᱟᱨ ᱚᱸᱰᱮ ᱞᱤᱥᱵᱟᱱ ᱮ ᱪᱟᱞᱟᱣ ᱮᱱᱟ᱾ ᱟᱨ ᱞᱤᱥᱵᱟᱱ ᱨᱮ ᱪᱟᱞᱟᱣ ᱠᱟᱛᱮ ᱠᱞᱟᱵᱽ ᱡᱚᱭᱮᱱ ᱛᱟᱭᱚᱢ ᱩᱱᱤ ᱟᱭᱟᱜ ᱥᱴᱟᱰᱤ ᱦᱚᱸᱭ ᱠᱚᱱᱴᱤᱱᱤᱭᱩ ᱠᱮᱫᱟ᱾ ᱢᱮᱱᱠᱷᱟᱱ ᱥᱴᱟᱰᱤ ᱥᱚᱢᱚᱭ ᱨᱮ ᱢᱤᱫᱴᱮᱱ ᱚᱥᱩᱵᱤᱫᱷᱟ ᱩᱱᱤ ᱨᱮ ᱦᱩᱭᱱᱟ, ᱡᱮ ᱢᱤᱫᱴᱮᱡ ᱢᱟ ᱨᱚᱦᱚᱲ ᱜᱮ ᱛᱟᱦᱮᱸ ᱠᱟᱱᱟ, ᱡᱟᱦᱟᱸᱭ ᱜᱮ ᱩᱱᱤ ᱠᱚ ᱞᱮᱭᱟᱣ ᱵᱟᱲᱟᱭᱮᱫᱮ ᱠᱟᱱ ᱛᱟᱦᱮᱱᱟ, ᱡᱚᱠᱟᱣ ᱵᱟᱲᱟᱭᱮᱫᱮ ᱠᱟᱱ ᱛᱟᱦᱮᱱᱟᱠᱚ᱾ ᱥᱠᱩᱞ ᱠᱚᱨᱮ ᱦᱚᱸ ᱚᱱᱠᱟ ᱜᱮᱠᱚ ᱡᱚᱠᱟᱣ ᱵᱟᱲᱟᱭᱮᱫᱮ ᱠᱟᱱᱟ᱾ ᱢᱮᱱᱠᱷᱟᱱ ᱠᱷᱨᱤᱥᱴᱤᱭᱟᱱᱳ ᱨᱳᱱᱟᱞᱰᱳ ᱚᱸᱰᱮᱱᱟᱜ ᱚᱠᱟᱴᱟᱜ ᱵᱷᱟᱥᱟ ᱛᱟᱦᱮᱸ ᱠᱟᱱᱟ, ᱞᱤᱥᱵᱟᱱ ᱨᱮᱭᱟᱜ, ᱚᱱᱟ ᱵᱷᱟᱥᱟ ᱫᱚ ᱵᱟᱭ ᱵᱟᱲᱟᱭ ᱠᱟᱱ ᱛᱟᱦᱮᱱᱟ, ᱵᱟᱝ ᱠᱞᱤᱭᱟᱨᱚᱜ ᱠᱟᱱ ᱛᱟᱦᱮᱱᱟ᱾ ᱟᱠᱚᱣᱟᱜ ᱵᱷᱟᱥᱟ ᱠᱷᱚᱱ ᱱᱚᱣᱟ ᱵᱷᱟᱥᱟ ᱡᱩᱫᱟᱹ ᱜᱮ ᱛᱟᱦᱮᱸ ᱠᱟᱱᱟ᱾ ᱟᱨ ᱩᱱᱤ ᱫᱚ ᱟᱭᱟᱜ ᱠᱷᱮᱞᱟᱭ ᱮᱦᱚᱵ ᱤᱫᱤ ᱠᱮᱫᱟ᱾ ᱟᱨ ᱠᱷᱮᱞᱟ ᱮᱦᱚᱵ ᱤᱫᱤ ᱠᱮᱫ ᱠᱷᱟᱱ, ᱡᱚᱠᱷᱚᱱ ᱚᱸᱰᱮᱱᱤᱡ ᱚᱠᱚᱭᱴᱟᱜ ᱠᱳᱪ, ᱩᱱᱤ ᱠᱳᱪ ᱩᱱᱤ ᱧᱮᱞ ᱠᱮᱫᱮᱭᱟ ᱡᱮ ᱥᱟᱹᱨᱤᱜᱮ ᱱᱩᱭᱟᱜ ᱠᱷᱮᱞᱟ ᱨᱮᱭᱟᱜ ᱢᱤᱫᱴᱮᱱ ᱰᱤᱯᱷᱟᱨᱮᱱᱥ ᱢᱮᱱᱟᱜᱼᱟ᱾ ᱮᱴᱟᱜ ᱮᱴᱟᱜ ᱠᱷᱮᱞᱟ ᱜᱤᱫᱽᱨᱟᱹ ᱠᱷᱚᱱ ᱱᱩᱭᱟᱜ ᱠᱷᱮᱞᱟ ᱡᱩᱫᱟᱹ ᱜᱮᱛᱟᱭᱟ, ᱱᱩᱭᱟᱜ ᱫᱟᱹᱲ ᱟᱹᱰᱤ ᱯᱷᱟᱥᱴ ᱜᱮᱛᱟᱭᱟ, ᱟᱨ ᱱᱩᱭᱟᱜ ᱠᱷᱮᱞᱟ ᱨᱮᱭᱟᱜ ᱴᱮᱠᱱᱤᱠ ᱟᱹᱰᱤ ᱢᱚᱡᱽ ᱜᱮᱛᱟᱭᱟ᱾ ᱟᱨ ᱱᱩᱭ ᱠᱷᱨᱤᱥᱴᱤᱭᱟᱱᱳ ᱨᱳᱱᱟᱞᱰᱳᱣᱟᱜ ᱢᱤᱫᱴᱮᱱ ᱛᱟᱦᱮᱸ ᱠᱟᱱᱟ ᱡᱮ ᱩᱱᱤ ᱫᱚ ᱛᱤᱥ ᱦᱚᱸ ᱦᱟᱨ ᱵᱟᱭ ᱢᱟᱱᱟᱜ ᱠᱟᱱ ᱛᱟᱦᱮᱱᱟ᱾ ᱛᱚ ᱱᱚᱣᱟ ᱠᱚ ᱧᱮᱞ ᱛᱮ ᱩᱱᱤ ᱠᱳᱪ ᱮ ᱦᱩᱫᱤᱥ ᱠᱮᱫᱟ, ᱱᱩᱭ ᱜᱤᱫᱽᱨᱟᱹ ᱢᱤᱫ ᱫᱤᱱ ᱟᱹᱰᱤ ᱢᱚᱡᱽ ᱮ ᱦᱩᱭᱩᱜᱼᱟ᱾ ᱛᱟᱭᱚᱢ ᱛᱮ ᱢᱚᱡᱽ ᱠᱳᱪᱤᱝ ᱮ ᱮᱢᱟᱭ ᱥᱴᱟᱨᱴ ᱠᱮᱫᱟ᱾ ᱟᱨ ᱡᱚᱠᱷᱚᱱ ᱡᱮᱦᱮᱛᱩ ᱠᱷᱨᱤᱥᱴᱤᱭᱟᱱᱳ ᱨᱳᱱᱟᱞᱰᱳ ᱠᱷᱮᱞᱟ ᱯᱨᱚᱛᱤ ᱢᱤᱫᱴᱮᱱ ᱫᱩᱨᱵᱚᱞᱚᱛᱟ ᱛᱟᱦᱮᱸ ᱠᱟᱱ ᱛᱟᱭᱟ, ᱚᱱᱟ ᱠᱷᱟᱹᱛᱤᱨ ᱛᱮ ᱟᱥᱛᱮ ᱟᱥᱛᱮ ᱛᱮ ᱠᱷᱮᱞᱟ ᱨᱮ ᱤᱱᱴᱟᱨᱮᱥᱴ ᱦᱮᱡ ᱮᱱ ᱛᱟᱭ ᱠᱷᱟᱹᱛᱤᱨ ᱛᱮ ᱯᱟᱲᱦᱟᱜ ᱨᱮᱭᱟᱜ ᱤᱱᱟᱹᱜ ᱤᱱᱴᱟᱨᱮᱥᱴ ᱵᱟᱝ ᱛᱟᱦᱮᱸ ᱠᱟᱱ ᱛᱟᱭᱟ᱾ ᱟᱡ ᱜᱚᱜᱚ ᱢᱟᱨᱤᱭᱟ ᱞᱤᱥᱵᱟᱱ ᱮ ᱦᱚᱦᱚ ᱟᱫᱮᱭᱟ ᱟᱨ ᱠᱳᱪ ᱛᱟᱹᱠᱤᱱ ᱜᱟᱯᱟᱞᱢᱟᱨᱟᱣ ᱛᱟᱭᱚᱢ ᱚᱱᱟ ᱠᱤᱱ ᱰᱤᱥᱟᱭᱤᱰ ᱠᱮᱫᱟ ᱡᱮ ᱠᱷᱨᱤᱥᱴᱤᱭᱟᱱᱳ ᱨᱳᱱᱟᱞᱰᱳ ᱫᱚ ᱵᱟᱭ ᱯᱟᱲᱦᱟᱣᱟ, ᱯᱷᱩᱴᱵᱚᱞ ᱜᱮ ᱢᱚᱡᱽ ᱛᱮᱭ ᱯᱨᱮᱠᱴᱤᱥᱟ ᱟᱨ ᱚᱱᱟ ᱛᱮᱜᱮ ᱟᱭᱟᱜ ᱠᱮᱨᱤᱭᱟᱨ ᱮ ᱵᱮᱱᱟᱣᱟ᱾ ᱚᱸᱰᱮ ᱛᱟᱦᱮᱸ ᱠᱟᱱ ᱚᱠᱛᱮ ᱨᱮ ᱟᱹᱰᱤ ᱨᱮᱸᱜᱮᱡ ᱱᱟᱪᱟᱨ ᱮ ᱛᱟᱦᱮᱸ ᱠᱟᱱᱟ, ᱡᱚᱢᱟᱜ ᱵᱟᱭ ᱧᱟᱢᱮᱫ ᱠᱟᱱ ᱛᱟᱦᱮᱱᱟ, ᱦᱟᱸᱰᱮ ᱱᱟᱸᱰᱮᱭ ᱢᱟᱸᱰᱨᱟᱣ ᱵᱟᱲᱟᱭ ᱠᱟᱱ ᱛᱟᱦᱮᱱᱟ᱾ ᱚᱱᱟ ᱠᱚ ᱥᱟᱦᱟᱣ ᱠᱟᱛᱮᱫ ᱦᱚᱸ ᱱᱚᱨᱢᱟᱞᱤ ᱦᱳᱥᱴᱮᱞ ᱨᱮᱱ ᱜᱤᱫᱽᱨᱟᱹ ᱞᱮᱠᱟ ᱱᱩᱭ ᱦᱚᱸᱭ ᱦᱩᱫᱤᱥ ᱞᱮᱫᱟ ᱡᱮ ᱤᱧ ᱨᱩᱣᱟᱹᱲ ᱪᱟᱞᱟᱜᱼᱟ, ᱤᱧ ᱫᱟᱨᱟ ᱛᱮᱫᱚ ᱟᱨ ᱵᱟᱝ ᱦᱩᱭᱩᱜᱼᱟ᱾ ᱢᱮᱱᱠᱷᱟᱱ ᱡᱚᱠᱷᱚᱱ ᱠᱷᱮᱞᱟᱭ ᱢᱚᱡᱽ ᱤᱫᱤᱭᱮᱫ ᱠᱟᱱ ᱛᱟᱦᱮᱱᱟ, ᱤᱱ ᱥᱚᱢᱚᱭ ᱜᱮ ᱤᱛᱤᱢᱚᱫᱽᱫᱷᱮ ᱩᱱᱤ ᱯᱟᱲᱦᱟᱜ ᱵᱷᱟᱜᱟᱜ ᱨᱮᱭᱟᱜ ᱥᱤᱫᱽᱫᱷᱟᱱᱛᱚᱭ ᱦᱟᱛᱟᱣ ᱠᱮᱫᱟ ᱟᱨ ᱦᱩᱭᱮᱱ ᱛᱟᱭᱟ᱾ ᱟᱨ ᱤᱱ ᱥᱚᱢᱚᱭ ᱜᱮ ᱩᱱᱤ ᱫᱚ ᱢᱤᱫᱴᱮᱱ ᱦᱟᱨᱴ ᱨᱮᱭᱟᱜ ᱯᱨᱚᱵᱞᱮᱢ ᱦᱩᱭ ᱟᱫᱮᱭᱟ, ᱟᱹᱰᱤ ᱞᱟᱹᱴᱩ ᱨᱩᱣᱟᱹ ᱧᱟᱢ ᱠᱮᱫᱮᱭᱟ, ᱚᱠᱟᱴᱟᱜ ᱫᱚ ᱟᱵᱚᱣᱟᱜ ᱱᱚᱣᱟ ᱦᱟᱨᱴᱵᱤᱴ ᱚᱠᱟᱴᱟᱜ, ᱚᱱᱟ ᱫᱚ ᱱᱚᱨᱢᱮᱞ ᱦᱚᱲ ᱠᱷᱚᱱ ᱟᱹᱰᱤ ᱡᱟᱹᱥᱛᱤ ᱥᱯᱤᱰᱚᱜ ᱠᱟᱱ ᱛᱟᱭ ᱛᱟᱦᱮᱱᱟ᱾ ᱟᱨ ᱚᱱᱟ ᱠᱷᱟᱹᱛᱤᱨ ᱛᱮ ᱚᱱᱟ ᱨᱳᱜᱽ ᱠᱷᱚᱱ ᱚᱱᱟ ᱥᱠᱩᱞ ᱦᱚᱸᱭ ᱵᱷᱟᱜᱟᱣᱱᱟ ᱟᱨ ᱚᱱᱟ ᱨᱳᱜᱽ ᱦᱚᱸ ᱡᱟᱹᱥᱛᱤ ᱠᱮᱫᱮᱭᱟ᱾ ᱟᱨ ᱱᱤᱛᱚᱜ ᱩᱱᱤ ᱴᱮᱱᱥᱚᱱ ᱨᱟᱠᱟᱵ ᱫᱮᱭᱟ ᱡᱮ ᱤᱧᱟᱹᱜ ᱠᱮᱨᱤᱭᱟᱨ ᱵᱟᱝ ᱦᱩᱭᱩᱜᱼᱟ᱾ ᱢᱮᱱᱠᱷᱟᱱ ᱥᱟᱨᱡᱟᱨᱤ ᱦᱩᱭᱱᱟ, ᱥᱟᱠᱥᱮᱥ ᱱᱟ᱾ ᱛᱟᱭᱚᱢ ᱛᱮ ᱤᱱ ᱥᱚᱢᱚᱭ ᱨᱮᱜᱮ ᱥᱯᱳᱨᱴᱤᱝ ᱥᱤᱯᱤ ᱠᱷᱚᱱ ᱩᱱᱤ ᱵᱮᱥᱴ ᱯᱞᱮᱭᱟᱨ ᱮ ᱦᱩᱭᱱᱟ᱾ ᱟᱨ ᱤᱭᱩᱨᱳᱯ ᱨᱮᱭᱟᱜ ᱛᱤᱱᱟᱹᱜ ᱞᱤᱜᱽ ᱢᱮᱱᱟᱜᱼᱟ, ᱡᱚᱛᱚ ᱞᱤᱜᱽ, ᱡᱮᱭᱥᱟ ᱯᱚᱨᱛᱩᱜᱟᱞ ᱨᱮᱭᱟᱜ ᱯᱨᱟᱭᱢᱟᱨ ᱞᱤᱜᱟ ᱚᱱᱟ ᱢᱮᱱᱟᱜᱼᱟ, ᱚᱱᱟ ᱠᱷᱚᱱ ᱡᱚᱛᱚ ᱢᱤᱫᱴᱮᱱ ᱞᱟᱹᱴᱩ ᱠᱷᱮᱞᱟ ᱦᱩᱭᱱᱟ᱾ ᱟᱨ ᱚᱱᱟ ᱠᱷᱮᱞᱟ ᱨᱮᱜᱮ ᱢᱟᱱᱪᱮᱥᱴᱟᱨ ᱤᱭᱩᱱᱟᱭᱴᱮᱰ ᱠᱚ ᱪᱟᱞᱟᱣ ᱞᱮᱱᱟ᱾ ᱟᱨ ᱢᱟᱱᱪᱮᱥᱴᱟᱨ ᱤᱭᱩᱱᱟᱭᱴᱮᱰ ᱨᱳᱱᱟᱞᱰᱳᱣᱟᱜ ᱱᱮᱛᱨᱤᱛᱛᱚ ᱛᱮᱜᱮ, ᱨᱳᱱᱟᱞᱰᱳᱣᱟᱜ ᱠᱷᱮᱞᱟ ᱥᱮᱫ ᱛᱮᱜᱮ ᱩᱱᱠᱩ ᱠᱚ ᱦᱟᱨᱟᱣ ᱦᱚᱪᱚᱭᱮᱱᱟ᱾ ᱟᱨ ᱮᱱ ᱨᱮᱜᱮ ᱯᱞᱮᱭᱟᱨ ᱚᱱᱟ ᱠᱚ ᱰᱤᱥᱟᱭᱤᱰ ᱠᱮᱫᱟ, ᱢᱮᱱᱮᱡᱟᱨ ᱦᱚᱸ ᱚᱱᱟ ᱰᱤᱥᱟᱭᱤᱰ ᱠᱮᱫᱟ, ᱢᱟᱱᱪᱮᱥᱴᱟᱨ ᱤᱭᱩᱱᱟᱭᱴᱮᱰ ᱤᱝᱞᱮᱱᱰ ᱤᱫᱤᱭᱮ ᱦᱩᱭᱩᱜᱼᱟ ᱟᱨ ᱤᱝᱞᱮᱱᱰ ᱨᱮᱭᱟᱜ ᱴᱤᱢ ᱠᱷᱚᱱ ᱠᱷᱮᱞᱟ ᱦᱚᱪᱚᱭᱮ ᱦᱩᱭᱩᱜᱼᱟ᱾ ᱛᱚ ᱞᱚᱜᱮ ᱞᱚᱜᱮ ᱩᱱᱤ 2003 ᱠᱷᱚᱱ 2009 ᱫᱷᱟᱹᱵᱤᱡ ᱢᱟᱱᱪᱮᱥᱴᱟᱨ ᱤᱭᱩᱱᱟᱭᱴᱮᱰ ᱨᱮᱱ ᱯᱞᱮᱭᱟᱨ ᱮ ᱦᱩᱭᱱᱟ ᱟᱨ ᱠᱚᱢ ᱩᱛᱟᱹᱨ ᱩᱢᱮᱨ ᱨᱮᱱ ᱵᱮᱥᱴ ᱯᱞᱮᱭᱟᱨ ᱮ ᱦᱩᱭᱱᱟ᱾ ᱟᱨ ᱚᱠᱟᱴᱟᱜ ᱰᱮᱵᱷᱤᱰ ᱵᱮᱠᱦᱟᱢ ᱮ ᱦᱚᱨᱚᱜ ᱮᱫ ᱠᱟᱱ ᱛᱟᱦᱮᱱ ᱡᱟᱹᱨᱥᱤ, ᱡᱟᱹᱨᱥᱤ ᱱᱟᱢᱵᱟᱨ 7, ᱚᱱᱟ ᱡᱟᱹᱨᱥᱤ ᱱᱟᱢᱵᱟᱨ 7 ᱨᱳᱱᱟᱞᱰᱳᱭ ᱦᱚᱨᱚᱜ ᱠᱮᱫᱟ᱾ ᱟᱨ ᱚᱱᱠᱟᱛᱮ ᱩᱱᱤᱭᱟᱜ ᱡᱟᱨᱱᱤ ᱮᱦᱚᱵ ᱮᱱ ᱛᱟᱭᱟ᱾ ᱟᱨ ᱚᱱᱟ ᱡᱟᱨᱱᱤ ᱨᱮ ᱛᱤᱦᱤᱧ 2003 ᱠᱷᱚᱱ 2009 ᱫᱷᱟᱹᱵᱤᱡ ᱤᱝᱞᱮᱱᱰ ᱨᱮᱭ ᱛᱟᱦᱮᱸᱭᱮᱱᱟ ᱢᱟᱱᱪᱮᱥᱴᱟᱨ ᱤᱭᱩᱱᱟᱭᱴᱮᱰ ᱥᱟᱶᱛᱮ᱾ ᱤᱱᱟᱹ ᱛᱟᱭᱚᱢ ᱥᱯᱮᱱ ᱮ ᱪᱟᱞᱟᱣ, ᱥᱯᱮᱱ ᱨᱮᱱ ᱦᱩᱭ ᱠᱟᱛᱮ ᱠᱷᱮᱞᱟ ᱠᱮᱫᱟ, ᱨᱤᱭᱟᱞ ᱢᱮᱰᱨᱤᱰ ᱦᱩᱭ ᱠᱟᱛᱮ᱾ ᱤᱱᱟᱹ ᱠᱟᱛᱮ ᱟᱨᱦᱚᱸ ᱤᱴᱟᱞᱤ ᱨᱮᱭᱟᱜ ᱠᱞᱟᱵᱽ ᱚᱸᱰᱮᱭ ᱠᱷᱮᱞᱟ ᱠᱮᱫᱟ᱾ ᱟᱨ ᱤᱱᱟᱹ ᱛᱟᱭᱚᱢ ᱫᱚᱭ ᱡᱚᱭᱮᱱ ᱠᱮᱫᱟ ᱮ.ᱟᱭ. ᱱᱮᱥᱟᱨ, ᱥᱳᱣᱫᱤ ᱟᱨᱚᱵ᱾ ᱱᱤᱛᱚᱜ ᱫᱚ ᱥᱳᱣᱫᱤ ᱟᱨᱚᱵ ᱨᱮᱭᱟᱜ ᱠᱞᱟᱵᱽ ᱨᱮ ᱠᱷᱨᱤᱥᱴᱤᱭᱟᱱᱳ ᱨᱳᱱᱟᱞᱰᱳᱭ ᱠᱷᱮᱞᱟᱭᱮᱫ ᱠᱟᱱᱟ᱾ ᱢᱮᱱᱠᱷᱟᱱ ᱱᱚᱜᱼᱚᱭ ᱱᱚᱣᱟ ᱟᱭᱟᱜ ᱥᱚᱝᱜᱨᱟᱢ ᱨᱮᱭᱟᱜ ᱡᱤᱵᱚᱱ ᱨᱮ ᱩᱱᱤ ᱯᱚᱨᱛᱩᱜᱟᱞ ᱨᱮᱭᱟᱜ ᱢᱮᱱ ᱴᱤᱢ, ᱚᱠᱟᱴᱟᱜ ᱣᱟᱨᱞᱰ ᱠᱟᱯ ᱠᱚ ᱠᱷᱮᱞᱟᱭᱮᱫ ᱠᱟᱱ, ᱚᱱᱟ ᱨᱮᱭᱟᱜ ᱢᱮᱱ ᱴᱤᱢ ᱨᱮ 20 ᱟᱜᱚᱥᱴ 2003 ᱥᱟᱞ ᱨᱮᱜᱮ ᱡᱚᱭᱮᱱᱤᱝ ᱠᱟᱫ ᱛᱟᱦᱮᱱᱟ᱾ 20 ᱟᱜᱚᱥᱴ 2003 ᱨᱮᱜᱮ ᱚᱱᱟ ᱪᱟᱱᱥ ᱩᱱᱤ ᱚᱱᱟ ᱟᱹᱛ ᱮ ᱧᱟᱢ ᱞᱮᱫᱟ᱾ ᱟᱨ ᱤᱱ ᱠᱷᱚᱱ ᱜᱮ ᱪᱷᱚᱭᱴᱤ ᱯᱷᱤᱯᱟ ᱣᱟᱨᱞᱰ ᱠᱟᱯ ᱮ ᱠᱷᱮᱞᱟ ᱠᱮᱫᱟ᱾ ᱢᱮᱱᱠᱷᱟᱱ ᱫᱩᱨᱵᱷᱟᱜᱽᱭᱚᱡᱚᱱᱚᱠ ᱨᱮᱭᱟᱜ ᱠᱟᱛᱷᱟ, ᱯᱚᱨᱛᱩᱜᱟᱞ ᱵᱟᱠᱚ ᱡᱤᱛᱟᱹᱣ ᱠᱟᱱᱟ᱾ ᱢᱮᱱᱠᱷᱟᱱ ᱱᱚᱣᱟ ᱯᱷᱤᱯᱟ ᱣᱟᱨᱞᱰ ᱠᱟᱯ ᱥᱟᱶ ᱥᱟᱶᱛᱮ ᱯᱩᱱᱭᱟ ᱢᱮᱱ ᱢᱮᱱ ᱠᱷᱮᱞᱟ ᱩᱱᱤ ᱠᱷᱮᱞᱟ ᱞᱮᱫᱟ᱾ ᱥᱮ ᱠᱷᱮᱞᱟᱣ ᱠᱟᱫᱟ ᱭᱩᱯᱷᱟ ᱤᱭᱩᱨᱳ ᱪᱟᱢᱯᱤᱭᱚᱱ ᱞᱤᱜᱽ, ᱤᱱᱟᱹ ᱥᱟᱶ ᱥᱟᱶᱛᱮ ᱯᱨᱤᱢᱤᱭᱟᱨ ᱞᱤᱜᱽ, ᱱᱚᱝᱠᱟ ᱤᱭᱩᱨᱳᱯᱤᱭᱟᱱ ᱠᱟᱯ, ᱯᱩᱱᱭᱟ ᱢᱚᱡᱽ ᱢᱚᱡᱽ ᱠᱷᱮᱞᱟ ᱨᱮ ᱩᱱᱤᱭᱟᱜ ᱠᱚᱱᱴᱨᱤᱵᱤᱭᱩᱥᱚᱱ ᱢᱮᱱᱟᱜ ᱛᱟᱭᱟ᱾ ᱟᱨ ᱩᱱᱤ ᱜᱮ ᱢᱤᱫᱴᱮᱱ ᱦᱚᱲ ᱚᱠᱚᱭᱴᱟᱜ ᱫᱚ ᱪᱟᱨ ᱫᱚᱢ ᱥᱚᱱᱟ ᱨᱮᱭᱟᱜ ᱵᱩᱴ ᱮ ᱧᱟᱢ ᱞᱮᱫᱟ᱾ ᱟᱨ ᱥᱚᱱᱟ ᱨᱮᱭᱟᱜ ᱵᱩᱴ ᱧᱟᱢ ᱨᱮᱭᱟᱜ ᱚᱠᱟᱴᱟᱜ 2010 ᱨᱮ ᱧᱟᱢ ᱞᱮᱫ, ᱚᱱᱟ ᱱᱤᱞᱟᱢ ᱛᱮ ᱮᱢ ᱠᱟᱛᱮ ᱚᱱᱟ ᱨᱮᱭᱟᱜ ᱴᱟᱠᱟ ᱰᱳᱱᱮᱥᱚᱱ ᱦᱚᱸᱭ ᱮᱢ ᱠᱟᱫᱟ᱾ ᱚᱱᱠᱟᱛᱮ ᱟᱭᱢᱟ ᱫᱷᱟᱣ ᱜᱳᱞᱰᱮᱱ ᱵᱩᱴ ᱩᱱᱤ ᱮᱪᱤᱵᱷ ᱠᱟᱫᱟ᱾ FIFA Year of the Best Player ᱦᱚᱸ ᱩᱱᱤᱭ ᱧᱟᱢ ᱠᱟᱫᱟ᱾ ᱚᱱᱠᱟᱱ ᱟᱭᱢᱟ ᱮᱣᱟᱨᱰ ᱠᱚ ᱩᱱᱤ ᱚᱱᱟᱭ ᱧᱟᱢ ᱠᱟᱫᱟ᱾ ᱠᱮᱯ 215 ᱠᱷᱚᱱ ᱦᱚᱸ ᱡᱟᱹᱥᱛᱤᱭ ᱧᱟᱢ ᱠᱟᱫᱟ᱾ ᱟᱨ ᱱᱩᱭᱟᱜ ᱡᱤᱭᱚᱱ ᱨᱮ ᱫᱤᱥᱚᱢ ᱨᱮ ᱞᱟᱹᱜᱤᱫ ᱤᱭᱩᱨᱳ ᱠᱟᱯ, ᱭᱩᱯᱷᱟ ᱤᱭᱩᱨᱳ ᱠᱟᱯ 2016, ᱭᱩᱯᱷᱟ ᱤᱭᱩᱨᱳ ᱠᱟᱯ 2019 ᱟᱨ 21, ᱱᱚᱣᱟ ᱟᱭᱟᱜ ᱠᱮᱯᱴᱮᱱᱥᱤᱯ ᱛᱮ ᱯᱚᱨᱛᱩᱜᱟᱞ ᱫᱤᱥᱚᱢᱮ ᱡᱤᱛᱟᱹᱣ ᱟᱠᱟᱫ ᱠᱚᱣᱟ᱾ ᱱᱚᱣᱟ ᱱᱩᱭ ᱥᱚᱨᱵᱚᱢᱳᱴ ᱟᱭᱟᱜ ᱠᱷᱮᱞᱟ ᱨᱮ ᱴᱳᱴᱟᱞ ᱚᱯᱷᱤᱥᱤᱭᱟᱞ ᱜᱳᱞ 976ᱴᱤ ᱜᱳᱞ ᱠᱟᱫᱟ ᱟᱨ 976ᱴᱤ ᱜᱳᱞ ᱨᱮ 1330ᱴᱤ ᱠᱷᱮᱞᱟᱭ ᱠᱷᱮᱞᱟᱣ ᱠᱟᱫᱟ᱾ ᱛᱚ ᱱᱚᱣᱟ ᱦᱩᱭᱮᱱ ᱛᱟᱭᱟ ᱩᱱᱤᱭᱟᱜ ᱠᱷᱮᱞᱟ ᱡᱤᱭᱚᱱ᱾ ᱢᱮᱱᱠᱷᱟᱱ ᱱᱤᱭᱟᱹ ᱥᱟᱶ ᱥᱟᱶᱛᱮ ᱩᱱᱤ ᱱᱚᱣᱟ ᱯᱚᱨᱡᱟᱭ ᱨᱮ ᱡᱮ ᱦᱮᱡ ᱮᱱ, ᱱᱚᱣᱟ ᱦᱚᱸ ᱢᱤᱫᱴᱮᱱ ᱠᱤᱥᱟᱹ ᱢᱮᱱᱟᱜᱼᱟ᱾ ᱛᱤᱦᱤᱧ ᱠᱷᱨᱤᱥᱴᱤᱭᱟᱱᱳ ᱨᱳᱱᱟᱞᱰᱳ ᱟᱭᱟᱜ ᱠᱷᱮᱞᱟ ᱚᱠᱛᱮ ᱨᱮ ᱟᱡ ᱜᱚᱜᱚ ᱦᱚᱸ ᱠᱮᱱᱥᱟᱨ ᱛᱮᱭ ᱜᱚᱡ ᱮᱱᱟ ᱟᱨ ᱟᱡ ᱵᱟᱵᱟ ᱦᱚᱸᱭ 20 ᱵᱚᱪᱷᱚᱨ ᱩᱢᱮᱨ ᱨᱮᱭ ᱜᱚᱡ ᱵᱟᱹᱜᱤ ᱟᱫᱮᱭᱟ᱾ ᱱᱚᱣᱟ ᱚᱠᱛᱮ ᱨᱮᱦᱚᱸ ᱩᱱᱤ ᱢᱤᱫᱴᱮᱱ ᱫᱤᱥᱚᱢ ᱞᱟᱹᱜᱤᱫ ᱠᱷᱮᱞᱟ ᱟᱨ ᱵᱤᱵᱷᱤᱱᱱᱚ ᱠᱞᱟᱵᱽ ᱛᱩᱞᱩᱡ ᱡᱚᱲᱤᱛᱚ ᱦᱩᱭ ᱠᱟᱛᱮ ᱠᱷᱮᱞᱟ ᱢᱮᱱᱴᱮᱱ ᱤᱱᱟᱹᱜ ᱫᱷᱮᱢᱟᱞᱤ ᱫᱚ ᱵᱟᱝ ᱛᱟᱦᱮᱸ ᱠᱟᱱᱟ᱾ ᱤᱱᱟᱹ ᱠᱚ ᱛᱟᱞᱟᱨᱮ ᱩᱱᱤᱭᱟᱜ ᱴᱮᱠᱥ ᱨᱮᱭᱟᱜ ᱠᱮᱞᱮᱝᱠᱟᱨᱤ, ᱤᱱᱟᱹ ᱠᱚ ᱛᱟᱞᱟᱨᱮ ᱢᱤᱰᱤᱭᱟ ᱥᱟᱶᱛᱮ ᱠᱮᱞᱮᱝᱠᱟᱨᱤ, ᱱᱚᱝᱠᱟᱱ ᱟᱭᱢᱟ ᱠᱮᱞᱮᱝᱠᱟᱨᱤ ᱜᱮ ᱩᱱᱤ ᱟᱭᱟᱜ ᱡᱤᱭᱚᱱ ᱨᱮᱭ ᱧᱮᱞ ᱠᱮᱫᱟ᱾ ᱢᱮᱱᱠᱷᱟᱱ ᱱᱩᱭ ᱦᱚᱲ ᱜᱮ ᱠᱳᱵᱷᱤᱰ ᱞᱮᱠᱟᱱᱟᱜ ᱚᱠᱛᱮ ᱨᱮ 9.5 ᱠᱳᱴᱤ ᱴᱟᱠᱟ ᱯᱚᱨᱛᱩᱜᱟᱞ ᱥᱚᱨᱠᱟᱨᱮ ᱮᱢ ᱠᱟᱣᱫᱮᱭᱟ᱾ ᱤᱱᱟᱹ ᱠᱟᱛᱮ ᱟᱭᱢᱟ ᱰᱷᱮᱨ ᱚᱱᱠᱟᱱ ᱦᱚᱥᱯᱤᱴᱟᱞ ᱵᱮᱱᱟᱣ ᱨᱮ ᱱᱩᱭᱟᱜ ᱦᱟᱛ ᱢᱮᱱᱟᱜ ᱛᱟᱭᱟ᱾ ᱥᱚᱢᱟᱡᱽ ᱥᱮᱫ ᱛᱮᱦᱚᱸ ᱡᱚᱛᱷᱮᱥᱴᱚᱭ ᱠᱟᱹᱢᱤ ᱟᱠᱟᱫᱟ᱾ ᱢᱮᱱᱠᱷᱟᱱ ᱱᱩᱭ ᱠᱷᱨᱤᱥᱴᱤᱭᱳ ᱨᱳᱱᱟᱞᱰᱳ ᱯᱮᱭᱟ ᱜᱩᱱ ᱠᱷᱟᱹᱛᱤᱨ ᱛᱮ ᱛᱮᱦᱮᱧᱟᱜ ᱫᱤᱱ ᱨᱮ ᱫᱷᱟᱹᱨᱛᱤ ᱨᱮᱱ ᱵᱮᱥᱴ ᱩᱛᱟᱹᱨ ᱯᱞᱮᱭᱟᱨ ᱮ ᱦᱩᱭ ᱠᱟᱱᱟ᱾ ᱱᱚᱣᱟ ᱯᱮᱭᱟ ᱜᱩᱱ ᱛᱮᱦᱮᱧ ᱟᱵᱚᱣᱟᱜ ᱥᱟᱱᱟᱢᱟᱜ ᱴᱷᱮᱱ ᱢᱮᱱᱟᱜᱼᱟ, ᱢᱮᱱᱠᱷᱟᱱ ᱵᱟᱝ ᱞᱟᱲᱪᱟᱲᱚᱜ ᱠᱟᱱᱟ᱾ ᱯᱟᱹᱦᱤᱞᱟᱜ ᱜᱩᱱ ᱜᱮ ᱛᱟᱦᱮᱸ ᱠᱟᱱᱟ ᱩᱱᱤᱭᱟᱜ ᱯᱟᱜᱟᱞᱯᱟᱱ, ᱩᱱᱤᱭᱟᱜ ᱯᱟᱜᱽᱞᱟᱢᱤ, ᱡᱮ ᱠᱷᱮᱞᱟᱭ ᱦᱩᱭᱩᱜᱼᱟ, ᱠᱷᱮᱞᱟᱭ ᱦᱩᱭᱩᱜᱼᱟ᱾ ᱠᱷᱮᱞᱟ ᱡᱚᱠᱷᱚᱱ ᱦᱩᱭᱩᱜ ᱠᱟᱱ ᱛᱟᱦᱮᱱᱟ, ᱠᱳᱪ ᱡᱚᱠᱷᱚᱱ ᱯᱷᱤᱞᱰ ᱨᱮ ᱤᱫᱤᱭᱮᱫ ᱠᱚ ᱛᱟᱦᱮᱱᱟ, ᱩᱱᱤ ᱫᱚ ᱚᱱᱟ ᱠᱷᱚᱱ ᱞᱟᱦᱟ ᱨᱮᱭ ᱪᱟᱞᱟᱜ ᱠᱟᱱ ᱛᱟᱦᱮᱱᱟ᱾ ᱟᱨ ᱠᱳᱪᱟᱜ ᱠᱳᱪᱤᱝ ᱛᱟᱭᱚᱢ 3 ᱜᱷᱚᱱᱴᱟ ᱟᱡ ᱯᱟᱨᱥᱚᱱᱟᱞ ᱯᱨᱮᱠᱴᱤᱥ ᱛᱟᱭᱚᱢ, ᱨᱟᱱ ᱜᱮ ᱦᱳᱠ, ᱡᱤᱢ ᱜᱮ ᱦᱳᱠ, ᱠᱤᱠ ᱜᱮ ᱦᱳᱠ, ᱱᱚᱣᱟ ᱠᱚ 3 ᱜᱷᱚᱱᱴᱟ ᱮᱠᱥᱴᱨᱟ ᱟᱡ ᱮ ᱥᱯᱮᱱᱰ ᱮᱫ ᱛᱟᱦᱮᱱᱟ᱾ ᱤᱱᱟᱹ ᱥᱟᱶ ᱥᱟᱶᱛᱮ ᱩᱱᱤᱭᱟᱜ ᱢᱟᱭᱤᱱᱰᱥᱮᱴ ᱚᱠᱟᱴᱟᱜ ᱛᱟᱦᱮᱸ ᱠᱟᱱ, ᱠᱟᱹᱴᱤᱡ ᱨᱮ 1000 ᱠᱤᱞᱳᱢᱤᱴᱟᱨ ᱯᱷᱟᱨᱟᱠ ᱨᱮᱠᱚ ᱤᱫᱤ ᱠᱮᱫᱮᱭᱟ, ᱢᱤᱫᱴᱮᱡ ᱠᱞᱟᱵᱽ ᱨᱮᱭ ᱡᱚᱭᱮᱱ ᱠᱮᱫᱟ᱾ ᱥᱯᱳᱨᱴᱤᱝ ᱥᱤᱯᱤ ᱠᱞᱟᱵᱽ ᱡᱚᱭᱮᱱ ᱛᱟᱭᱚᱢ ᱢᱟᱱᱪᱮᱥᱴᱟᱨ ᱤᱭᱩᱱᱟᱭᱴᱮᱰ ᱡᱚᱭᱮᱱ ᱠᱮᱫᱟ, ᱢᱟᱱᱪᱮᱥᱴᱟᱨ ᱤᱭᱩᱱᱟᱭᱴᱮᱰ ᱛᱟᱭᱚᱢ ᱨᱤᱭᱟᱞ ᱢᱮᱰᱨᱤᱰ ᱮ ᱡᱚᱭᱮᱱ ᱠᱮᱫᱟ, ᱨᱤᱭᱟᱞ ᱢᱮᱰᱨᱤᱰ ᱛᱟᱭᱚᱢ ᱤᱴᱟᱞᱤ ᱨᱮᱭᱟᱜ ᱠᱞᱟᱵᱽ ᱮ ᱡᱚᱭᱮᱱ ᱠᱮᱫᱟ, ᱤᱴᱟᱞᱤ ᱨᱮᱭᱟᱜ ᱠᱞᱟᱵᱽ ᱛᱟᱭᱚᱢ ᱮ ᱱᱟᱥᱤᱨ ᱥᱳᱣᱫᱤ ᱟᱨᱚᱵ ᱨᱮᱭᱟᱜ ᱠᱞᱟᱵᱽ ᱨᱮ ᱢᱮᱱᱟᱭᱟ᱾ ᱱᱮᱜᱼᱮ ᱱᱤᱭᱟᱹ ᱢᱮᱱᱴᱮᱱ ᱢᱤᱫᱴᱮᱱ ᱦᱚᱲᱟᱜ ᱢᱟᱭᱤᱱᱰ ᱥᱮ ᱵᱚᱦᱚᱜ ᱥᱮ ᱦᱩᱫᱤᱥ ᱥᱮ ᱦᱟᱛᱟᱝ ᱢᱚᱡᱽ ᱛᱟᱦᱮᱱ ᱦᱩᱭᱩᱜᱼᱟ᱾ ᱱᱚᱣᱟ ᱢᱟᱭᱤᱱᱰᱥᱮᱴ ᱠᱷᱟᱹᱛᱤᱨ ᱛᱮ ᱩᱱᱤ ᱚᱱᱟ ᱡᱟᱭᱜᱟ ᱨᱮ ᱛᱤᱭᱳᱜ ᱠᱮᱫᱟ᱾ ᱟᱨ ᱛᱷᱟᱨᱰ ᱯᱚᱭᱮᱱᱴ ᱫᱚ ᱦᱩᱭᱱᱟ, ᱠᱷᱨᱤᱥᱴᱤᱭᱟᱱᱳ ᱨᱳᱱᱟᱞᱰᱳ ᱫᱚ ᱛᱤᱥ ᱦᱚᱸ ᱦᱟᱨ ᱵᱟᱭ ᱢᱟᱱᱟᱣᱮᱫ ᱠᱟᱱ ᱛᱟᱦᱮᱱᱟ, ᱦᱟᱨᱟᱜ ᱵᱟᱭ ᱵᱟᱰᱟᱭ ᱠᱟᱱ ᱛᱟᱦᱮᱱᱟ᱾ ᱟᱨ ᱚᱱᱟ ᱦᱟᱨᱟᱜ ᱵᱟᱝ ᱵᱟᱰᱟᱭ ᱠᱷᱟᱹᱛᱤᱨ ᱛᱮᱜᱮ ᱛᱤᱦᱤᱧ ᱚᱱᱟ ᱡᱚᱛᱚ ᱯᱞᱮᱭᱟᱨ ᱠᱷᱚᱱ ᱵᱮᱥᱴ ᱩᱛᱟᱹᱨ ᱯᱞᱮᱭᱟᱨ ᱮ ᱦᱩᱭᱱᱟ᱾ ᱠᱟᱨᱚᱱ ᱡᱚᱛᱚ ᱯᱞᱮᱭᱟᱨ ᱠᱚ ᱠᱷᱚᱡᱚᱜᱼᱟ ᱡᱮᱢᱚᱱ ᱵᱚᱱ ᱡᱤᱛᱟᱹᱜ, ᱟᱨ ᱡᱤᱛᱟᱹᱣ ᱨᱮᱭᱟᱜ ᱴᱮᱠᱱᱤᱠ ᱩᱱᱤ ᱴᱷᱮᱱ ᱛᱟᱦᱮᱸ ᱠᱟᱱᱟ᱾ ᱛᱮᱦᱮᱧ ᱚᱱᱟ ᱠᱷᱟᱹᱛᱤᱨ ᱛᱮ ᱣᱟᱨᱞᱰ ᱨᱮᱱ ᱵᱮᱥᱴ ᱩᱛᱟᱹᱨ ᱯᱞᱮᱭᱟᱨ ᱮ ᱦᱩᱭᱱᱟ᱾ ᱮᱠᱮᱱ ᱵᱮᱥᱴ ᱩᱛᱟᱹᱨ ᱯᱞᱮᱭᱟᱨ ᱫᱚ ᱵᱟᱝ, ᱯᱚᱯᱩᱞᱟᱨ ᱩᱛᱟᱹᱨ ᱯᱞᱮᱭᱟᱨ ᱮ ᱦᱩᱭᱱᱟ᱾ ᱮᱠᱮᱱ ᱯᱚᱯᱩᱞᱟᱨ ᱩᱛᱟᱹᱨ ᱯᱞᱮᱭᱟᱨ ᱫᱚ ᱵᱟᱝ, ᱩᱱᱤ ᱜᱮ ᱚᱱᱠᱟᱱᱤᱡ ᱯᱞᱮᱭᱟᱨ ᱠᱟᱱᱟᱭ ᱡᱮ ᱥᱳᱥᱟᱞ ᱢᱤᱰᱤᱭᱟ ᱨᱮ ᱡᱚᱛᱷᱮᱥᱴᱚ ᱤᱱᱯᱷᱞᱩᱭᱮᱱᱥ ᱢᱮᱱᱟᱜ ᱛᱟᱭᱟ᱾ ᱟᱨ ᱯᱷᱩᱴᱵᱚᱞ ᱨᱮ ᱱᱩᱭ ᱚᱠᱟᱴᱟᱜ ᱮᱪᱤᱵᱷᱢᱮᱱᱴ ᱮ ᱟᱹᱜᱩ ᱟᱠᱟᱫ, ᱴᱳᱴᱟᱞ 976 ᱴᱤ ᱜᱳᱞ, ᱚᱱᱟ ᱦᱚᱸ 1330 ᱴᱤ ᱢᱮᱪ ᱨᱮ᱾ ᱛᱚ ᱡᱟᱹᱨᱩᱲ ᱜᱮ ᱱᱩᱭᱟᱜ ᱡᱤᱵᱚᱱᱤ ᱥᱮᱫ ᱞᱮᱠᱟᱛᱮ ᱛᱮᱦᱮᱧ ᱱᱚᱣᱟ ᱜᱮ ᱞᱟᱹᱭ ᱵᱚᱱ ᱥᱟᱱᱟᱭᱮᱫᱤᱧ ᱠᱟᱱᱟ᱾ ᱠᱷᱨᱤᱥᱴᱤᱭᱳ ᱨᱳᱱᱟᱞᱰᱳ 8-10 ᱵᱚᱪᱷᱚᱨ ᱩᱢᱮᱨ ᱨᱮ ᱟᱠᱚ ᱠᱷᱚᱱ, ᱟᱠᱚ ᱚᱲᱟᱜ ᱢᱟᱨᱤᱭᱟ ᱠᱷᱚᱱ ᱩᱱᱤ ᱞᱤᱥᱵᱟᱱ 1000 ᱠᱤᱞᱳᱢᱤᱴᱟᱨ ᱯᱷᱟᱸᱠ ᱨᱮᱭ ᱪᱟᱞᱟᱣᱱᱟ᱾ 1000 ᱠᱤᱞᱳᱢᱤᱴᱟᱨ ᱯᱷᱟᱸᱠ ᱨᱮᱠᱚ ᱤᱫᱤ ᱦᱚᱴᱚ ᱠᱟᱫᱮᱭᱟ ᱢᱤᱫᱴᱮᱱ ᱠᱞᱟᱵᱽ ᱨᱮ, ᱚᱠᱟ ᱨᱮᱫᱚ ᱡᱚᱢ ᱢᱮᱱᱟᱜᱼᱟ, ᱚᱠᱟ ᱨᱮᱫᱚ ᱨᱟᱱ ᱢᱮᱱᱟᱜᱼᱟ, ᱚᱠᱟ ᱨᱮᱫᱚ ᱥᱠᱩᱞ ᱢᱮᱱᱟᱜᱼᱟ, ᱚᱠᱟ ᱨᱮᱫᱚ ᱩᱱᱤᱭᱟᱜ ᱰᱤᱥᱤᱯᱞᱤᱱ ᱢᱮᱱᱟᱜᱼᱟ, ᱪᱮᱫ ᱜᱮ ᱵᱟᱠᱚ ᱵᱟᱰᱟᱭᱟ ᱟᱠᱚᱨᱮᱱ ᱚᱠᱚᱭ ᱦᱚᱸ᱾ ᱢᱮᱱᱠᱷᱟᱱ ᱚᱸᱰᱮ ᱥᱟᱨᱵᱷᱟᱭᱤᱵᱷ ᱠᱮᱫᱟ᱾ ᱤᱱᱟᱹ ᱥᱟᱨᱵᱷᱟᱭᱤᱵᱷ ᱥᱚᱢᱚᱭ, ᱚᱸᱰᱮ ᱛᱟᱦᱮᱱ ᱥᱚᱢᱚᱭ, ᱚᱸᱰᱮ ᱵᱚᱞ ᱠᱷᱮᱞᱟ ᱪᱮᱫ ᱥᱚᱢᱚᱭ ᱩᱱᱤ ᱫᱚ ᱦᱟᱨᱴ ᱨᱮᱭᱟᱜ ᱯᱨᱚᱵᱞᱮᱢ ᱧᱟᱢ ᱠᱮᱫᱮᱭᱟ᱾ ᱦᱟᱨᱴ ᱨᱮᱭᱟᱜ ᱯᱨᱚᱵᱞᱮᱢ ᱠᱷᱟᱹᱛᱤᱨ ᱛᱮ ᱢᱮᱠᱥᱤᱢᱟᱢ ᱦᱚᱲ ᱠᱚ ᱜᱚᱡᱚᱜ ᱠᱟᱱᱟ᱾ ᱢᱮᱱᱠᱷᱟᱱ ᱩᱱᱤ ᱚᱱᱟᱭ ᱠᱷᱚᱱᱮ ᱨᱤᱠᱚᱵᱷᱟᱨ ᱮᱱᱟ, ᱠᱩᱨᱩᱢᱩᱴᱩ ᱠᱮᱫᱟ᱾ ᱨᱤᱠᱚᱵᱷᱟᱨ ᱛᱟᱭᱚᱢ 2002 ᱟᱨ 3 ᱵᱷᱤᱛᱨᱤ ᱨᱮᱜᱮ ᱩᱱᱤᱭᱟᱜ ᱞᱟᱭᱤᱯᱷ ᱵᱚᱫᱚᱞ ᱮᱱᱟ᱾ ᱩᱱᱤᱭᱟᱜ ᱞᱟᱭᱤᱯᱷ ᱵᱚᱫᱚᱞ ᱨᱮᱭᱟᱜ ᱢᱮᱱ ᱯᱤᱨᱤᱭᱚᱰ ᱫᱚ ᱦᱩᱭᱱᱟ 2003 ᱠᱷᱚᱱ 2009 ᱫᱷᱟᱹᱵᱤᱡ, ᱚᱠᱟᱴᱟᱜ ᱫᱚ ᱤᱭᱩᱱᱟᱭᱴᱮᱰ ᱠᱚ ᱤᱫᱤ ᱠᱮᱫᱮ ᱤᱝᱞᱮᱱᱰ᱾ ᱟᱨ ᱩᱱᱠᱩ ᱯᱨᱚᱛᱤ ᱩᱱᱤᱭᱟᱜ ᱟᱹᱰᱤ ᱡᱟᱹᱥᱛᱤ ᱵᱷᱚᱠᱛᱤ ᱟᱨ ᱥᱨᱚᱫᱷᱟ ᱢᱮᱱᱟᱜᱼᱟ᱾ ᱢᱮᱱᱠᱷᱟᱱ ᱤᱧᱟᱹᱜ ᱨᱚᱲ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱩᱱᱤ ᱜᱮ ᱢᱤᱫᱴᱮᱱ ᱦᱚᱲ, ᱚᱠᱚᱭᱴᱟᱜ ᱦᱚᱲ ᱫᱚ ᱟᱭᱟᱜ ᱯᱷᱩᱴᱵᱚᱞ ᱠᱮᱨᱤᱭᱟᱨ ᱠᱟᱹᱴᱤᱡ ᱩᱢᱮᱨ ᱨᱮᱜᱮ ᱧᱮᱞ ᱛᱤᱭᱳᱜ ᱠᱮᱫᱟ, ᱚᱠᱟᱴᱟᱜ ᱫᱚ ᱯᱚᱨᱛᱩᱜᱟᱞ ᱨᱮᱭᱟᱜ ᱢᱮᱱ ᱴᱤᱢ ᱨᱮᱦᱚᱸ ᱟᱨ ᱥᱟᱨᱮᱡ ᱠᱞᱟᱵᱽ ᱨᱮᱦᱚᱸ ᱟᱹᱣᱨᱤ ᱡᱚᱭᱮᱱ, ᱤᱱ ᱨᱮᱜᱮ ᱟᱡ ᱮ ᱧᱮᱞ ᱩᱨᱩᱢ ᱠᱮᱫᱟ, ᱤᱧ ᱫᱚ ᱠᱷᱮᱞᱟ ᱥᱮᱫ ᱛᱮᱜᱮᱧ ᱡᱤᱛ ᱫᱟᱲᱮᱭᱟᱜᱼᱟ᱾ ᱛᱚ ᱱᱚᱜᱼᱚᱭ ᱱᱚᱣᱟ ᱠᱚ ᱡᱤᱱᱤᱥ ᱟᱵᱚ ᱦᱚᱸ ᱟᱭᱰᱮᱱᱴᱤᱯᱷᱟᱭ ᱦᱩᱭᱩᱜ ᱛᱟᱵᱚᱱᱟ᱾ ᱠᱟᱨᱚᱱ ᱢᱤᱫᱴᱮᱱ ᱠᱚᱲᱟ ᱛᱤᱱᱨᱮ ᱟᱭᱟᱜ ᱮᱰᱩᱠᱮᱥᱚᱱ ᱥᱮ ᱟᱭᱟᱜ ᱯᱟᱲᱦᱟᱜ ᱡᱤᱵᱚᱱᱮ ᱵᱟᱹᱜᱤᱭᱟ, ᱛᱤᱱᱨᱮ ᱟᱡ ᱚᱠᱟᱴᱟᱜ ᱠᱟᱹᱢᱤᱭᱮᱫ ᱠᱟᱱ ᱚᱱᱟ ᱨᱮᱭᱟᱜ ᱠᱚᱱᱯᱷᱤᱰᱮᱱᱥ ᱦᱮᱡ ᱮᱭᱟ᱾ ᱛᱮᱦᱮᱧ ᱯᱚᱨᱛᱩᱜᱟᱞ ᱨᱮᱱ ᱩᱱᱤ ᱠᱷᱨᱤᱥᱴᱤᱭᱳ ᱨᱳᱱᱟᱞᱰᱳ ᱟᱭᱟᱜ ᱯᱟᱲᱦᱟᱜ ᱡᱤᱵᱚᱱᱮ ᱵᱟᱹᱜᱤ ᱠᱮᱫᱟ, ᱟᱨ ᱛᱮᱦᱮᱧ ᱚᱱᱟ ᱯᱟᱲᱦᱟᱜ ᱡᱤᱵᱚᱱᱮ ᱵᱟᱹᱜᱤ ᱠᱮᱫᱟ, ᱢᱮᱱᱠᱷᱟᱱ ᱚᱠᱟᱴᱟᱜ ᱥᱠᱤᱞ ᱟᱭᱟᱜ ᱛᱟᱦᱮᱸ ᱠᱟᱱ, ᱚᱱᱟ ᱥᱠᱤᱞ ᱮ ᱫᱚᱦᱚ ᱠᱮᱫ ᱠᱷᱟᱹᱛᱤᱨ ᱛᱮ ᱛᱮᱦᱮᱧ ᱠᱟᱨᱳᱲ ᱠᱟᱨᱳᱲ ᱴᱟᱠᱟᱭ ᱠᱟᱢᱟᱣᱮᱫ ᱠᱟᱱᱟ᱾ ᱩᱱᱤᱭᱟᱜ ᱵᱨᱮᱱᱰ ᱦᱩᱭᱱᱟ, ᱩᱱᱤᱭᱟᱜ ᱢᱚᱡᱽ ᱢᱚᱡᱽ ᱡᱤᱱᱤᱥ ᱦᱩᱭᱱᱟ, ᱢᱚᱡᱽ ᱢᱚᱡᱽ ᱠᱳᱢᱯᱟᱱᱤ ᱠᱚ ᱦᱩᱭᱱᱟ, ᱟᱨ ᱛᱮᱦᱮᱧ ᱩᱱᱤ ᱦᱚᱲ ᱠᱚ ᱥᱮᱞᱩᱴ ᱟᱭ ᱠᱟᱱᱟ, ᱦᱚᱲ ᱠᱚ ᱥᱚᱱᱢᱟᱱ ᱫᱮ ᱠᱟᱱᱟ, ᱩᱱᱤᱭᱟᱜ ᱢᱤᱫᱴᱮᱱ ᱨᱮᱥᱯᱮᱠᱴ ᱢᱮᱱᱟᱜᱼᱟ, ᱩᱱᱤᱭᱟᱜ ᱠᱟᱛᱷᱟ ᱛᱮ ᱦᱚᱲ ᱠᱚ ᱫᱩᱲᱩᱵ ᱛᱤᱸᱜᱩᱜ ᱠᱟᱱᱟ᱾ ᱛᱮᱦᱮᱧ ᱱᱚᱝᱠᱟᱱ ᱯᱚᱡᱤᱥᱚᱱ ᱨᱮ ᱟᱵᱚᱨᱮᱱ ᱜᱤᱫᱽᱨᱟᱹ ᱠᱚᱦᱚᱸ ᱠᱚ ᱪᱟᱞᱟᱣ ᱫᱟᱲᱮᱭᱟᱜᱼᱟ᱾ ᱮᱠᱮᱱ ᱟᱵᱚᱣᱟᱜ ᱦᱩᱫᱤᱥ ᱡᱚᱝᱟᱜ ᱯᱷᱮᱨᱟᱣ ᱦᱩᱭᱩᱜᱼᱟ᱾ ᱞᱟᱦᱟ ᱠᱷᱚᱱ ᱤᱧ ᱢᱮᱱ ᱟᱹᱜᱩ ᱟᱠᱟᱫᱟ, ᱟᱢ ᱚᱠᱟᱴᱟᱜ ᱮᱢ ᱴᱷᱤᱠ ᱠᱮᱫᱟ, ᱟᱢ ᱚᱠᱟᱴᱟᱜ ᱮᱢ ᱨᱤᱠᱟᱹ ᱠᱮᱫᱟ, ᱚᱱᱟ ᱡᱩᱫᱤ ᱚᱱᱟ ᱞᱮᱠᱟᱢ ᱠᱟᱹᱢᱤ ᱠᱷᱟᱱ, ᱡᱟᱹᱨᱩᱲ ᱜᱮ ᱨᱳᱱᱟᱞᱰᱳ ᱞᱮᱠᱟᱱ ᱢᱤᱫ ᱫᱤᱱ ᱦᱚᱸ ᱟᱢᱮᱢ ᱪᱟᱞᱟᱣ ᱛᱤᱭᱳᱜᱟ᱾ ᱠᱟᱨᱚᱱ ᱚᱱᱟ 7 ᱱᱟᱢᱵᱟᱨ ᱡᱟᱹᱨᱥᱤ ᱫᱚ ᱟᱹᱰᱤ ᱤᱢᱯᱚᱨᱴᱮᱱᱴ ᱡᱟᱹᱨᱥᱤ ᱠᱟᱱᱟ᱾ ᱟᱨ ᱚᱱᱟ 7 ᱱᱟᱢᱵᱟᱨ ᱡᱟᱹᱨᱥᱤ ᱧᱟᱢ ᱞᱟᱹᱜᱤᱫ ᱛᱤᱦᱤᱧ ᱩᱱᱤ ᱚᱱᱟᱭ ᱢᱮᱦᱱᱚᱛ ᱠᱮᱫᱟ ᱟᱨ ᱚᱱᱟ ᱨᱮᱭᱟᱜ ᱢᱤᱫᱴᱮᱱ ᱟᱥᱞᱤ ᱯᱮᱦᱪᱟᱱ ᱡᱚᱛᱚ ᱦᱚᱲ ᱠᱚᱭ ᱮᱢ ᱠᱟᱜ ᱵᱚᱱᱟ᱾ ᱚᱱᱟ ᱠᱷᱟᱹᱛᱤᱨ ᱛᱮ ᱛᱤᱦᱤᱧᱟᱜ ᱟᱵᱚᱣᱟᱜ ᱥᱚᱢᱚᱭ ᱠᱚ, ᱟᱵᱚᱣᱟᱜ ᱟᱹᱛ ᱠᱚ, ᱟᱵᱚᱨᱮᱱ ᱜᱤᱫᱽᱨᱟᱹ ᱞᱟᱹᱜᱤᱫ ᱪᱮᱫ ᱞᱮᱠᱟ ᱵᱚᱱ ᱤᱭᱩᱴᱤᱞᱟᱭᱤᱡᱽ ᱫᱟᱲᱮᱭᱟᱜᱼᱟ, ᱪᱮᱫ ᱞᱮᱠᱟ ᱨᱳᱱᱟᱞᱰᱳ ᱨᱮᱱ ᱟᱯᱟᱛ ᱡᱳᱥ ᱫᱚ ᱩᱱᱤ ᱴᱟᱭᱤᱢᱮ ᱮᱢᱟᱫᱮ ᱛᱟᱦᱮᱱᱟ᱾ ᱛᱮᱦᱮᱧ ᱚᱱᱟ ᱠᱷᱟᱹᱛᱤᱨ ᱛᱮ ᱱᱤᱭᱟᱹ ᱵᱷᱤᱰᱤᱭᱳ ᱥᱮᱫ ᱞᱮᱠᱟᱛᱮ ᱤᱧ ᱱᱚᱣᱟ ᱜᱮ ᱢᱮᱥᱮᱡᱽ ᱮᱢᱚᱜ ᱥᱟᱱᱟᱭᱮᱫᱤᱧ ᱠᱟᱱᱟ, ᱥᱟᱱᱟᱢ ᱟᱵᱚᱨᱮᱱ ᱦᱟᱨᱟᱜ ᱠᱟᱱ ᱜᱤᱫᱽᱨᱟᱹ ᱠᱚ ᱡᱮᱢᱚᱱ ᱩᱯᱚᱡᱩᱠᱛᱚ ᱡᱟᱭᱜᱟ ᱨᱮᱵᱚᱱ ᱤᱫᱤ ᱥᱮᱴᱮᱨ ᱠᱚ, ᱵᱚᱞ ᱠᱷᱮᱞᱟ ᱨᱮᱜᱮ, ᱠᱨᱤᱠᱮᱴ ᱠᱷᱮᱞᱟ ᱨᱮᱜᱮ, ᱡᱟᱦᱟᱸᱴᱟᱜ ᱠᱷᱮᱞᱟ ᱨᱮᱜᱮ᱾ ᱠᱟᱨᱚᱱ ᱥᱚᱢᱚᱭ ᱚᱯᱚᱥᱚᱭ ᱫᱚ ᱢᱤᱫᱴᱮᱱ ᱜᱤᱫᱽᱨᱟᱹᱣᱟᱜ ᱡᱤᱵᱚᱱ ᱚᱯᱚᱥᱚᱭᱚᱜ ᱠᱟᱱᱟ, ᱥᱚᱢᱚᱭ ᱱᱚᱥᱴᱚ ᱫᱚ ᱢᱤᱫᱴᱮᱱ ᱜᱤᱫᱽᱨᱟᱹᱣᱟᱜ ᱡᱤᱵᱚᱱ ᱱᱚᱥᱴᱚᱜ ᱠᱟᱱᱟ᱾ ᱛᱮᱦᱮᱧ ᱚᱠᱟᱴᱟᱜ ᱥᱟᱱᱟᱭᱮᱫᱮ ᱠᱟᱱ, ᱚᱱᱟ ᱧᱮᱞ ᱩᱨᱩᱢ ᱠᱟᱛᱮ ᱚᱱᱟ ᱞᱮᱠᱟ ᱠᱟᱹᱢᱤ ᱞᱟᱦᱟ ᱞᱮᱠᱷᱟᱱ, ᱠᱷᱨᱤᱥᱴᱤᱭᱟᱱᱳ ᱨᱳᱱᱟᱞᱰᱳ ᱚᱠᱚᱭ ᱫᱚ ᱥᱠᱩᱞ ᱚᱲᱟᱜ ᱠᱟᱸᱫᱷᱟ ᱜᱮ ᱵᱟᱭ ᱪᱟᱞᱟᱣ ᱯᱩᱨᱟᱹᱣ ᱞᱮᱫᱟ, ᱩᱱᱤ ᱛᱮᱦᱮᱧᱟᱜ ᱫᱤᱱ ᱨᱮ ᱦᱟᱡᱟᱨ ᱦᱟᱡᱟᱨ ᱠᱮᱱᱥᱟᱨ ᱨᱳᱜᱤ ᱠᱚ, ᱦᱟᱡᱟᱨ ᱦᱟᱡᱟᱨ ᱦᱚᱥᱯᱤᱴᱟᱞ ᱠᱚ, ᱦᱟᱡᱟᱨ ᱦᱟᱡᱟᱨ ᱨᱮᱸᱜᱮᱡ ᱱᱟᱪᱟᱨ ᱦᱚᱲ ᱠᱚᱭ ᱜᱚᱲᱚ ᱟᱠᱚ ᱠᱟᱱᱟ᱾ ᱞᱟᱠᱷ ᱞᱟᱠᱷ ᱠᱟᱨᱳᱲ ᱠᱟᱨᱳᱲ ᱴᱟᱠᱟᱭ ᱤᱱᱠᱟᱢ ᱫᱟ, ᱵᱤᱞᱤᱭᱚᱱᱟᱨ ᱠᱟᱱᱟᱭ, ᱢᱤᱞᱤᱭᱚᱱᱟᱨ ᱫᱚ ᱵᱟᱝ᱾ ᱛᱮᱦᱮᱧ ᱱᱚᱣᱟ ᱦᱩᱭᱩᱜ ᱞᱟᱹᱜᱤᱫ ᱦᱚᱸ ᱟᱵᱚ ᱴᱷᱮᱱ ᱫᱟᱲᱮ ᱢᱮᱱᱟᱜᱼᱟ, ᱠᱷᱚᱢᱚᱛᱟ ᱢᱮᱱᱟᱜᱼᱟ᱾ ᱚᱠᱟᱴᱟᱜ ᱵᱚᱱ ᱪᱤᱠᱟᱹᱭᱟ, ᱚᱱᱟ ᱞᱟᱜᱟᱱ ᱠᱟᱛᱮ ᱵᱚᱱ ᱪᱤᱠᱟᱹᱭᱟ, ᱯᱟᱜᱽᱞᱟᱢᱤ ᱠᱟᱛᱮ ᱵᱚᱱ ᱪᱤᱠᱟᱹᱭᱟ, ᱡᱟᱹᱨᱩᱲ ᱜᱮ ᱱᱩᱭ ᱠᱷᱨᱤᱥᱴᱤᱭᱟᱱᱳ ᱨᱳᱱᱟᱞᱰᱳ ᱞᱮᱠᱟ ᱟᱵᱚᱨᱮᱱ ᱜᱤᱫᱽᱨᱟᱹ ᱠᱚ ᱦᱩᱭᱩᱜᱼᱟ᱾ ᱛᱚ ᱡᱟᱹᱨᱩᱲ ᱜᱮ ᱱᱚᱣᱟ ᱪᱮᱱᱮᱞ ᱡᱚᱦᱟᱨ ᱫᱟ ᱥᱟᱱᱛᱟᱞ ᱵᱚᱱ ᱥᱟᱵᱥᱠᱨᱟᱭᱤᱵᱟ, ᱤᱭᱩᱴᱤᱭᱩᱵᱽ ᱪᱮᱱᱮᱞ ᱨᱤᱢᱟᱱ ᱠᱮᱨᱤᱭᱟᱨ ᱠᱟᱣᱩᱱᱥᱤᱞ ᱦᱚᱸᱵᱚᱱ ᱥᱟᱵᱥᱠᱨᱟᱭᱤᱵᱟ, ᱡᱮᱢᱚᱱ ᱡᱟᱹᱥᱛᱤ ᱠᱮ ᱡᱟᱹᱥᱛᱤ ᱱᱚᱝᱠᱟ ᱢᱳᱴᱤᱵᱷᱮᱥᱚᱱ ᱵᱷᱤᱰᱤᱭᱳ ᱠᱚᱧ ᱟᱹᱜᱩ ᱫᱟᱲᱮᱭᱟᱜ, ᱟᱨ ᱥᱟᱱᱟᱢ ᱠᱚ ᱟᱵᱚᱣᱟᱜ ᱠᱟᱛᱷᱟ ᱠᱚᱵᱚᱱ ᱫᱚᱦᱚᱭᱟ, ᱡᱮᱢᱚᱱ ᱟᱯᱮᱭᱟᱜ ᱠᱟᱛᱷᱟ ᱠᱚ ᱧᱮᱞ ᱠᱟᱛᱮ ᱟᱨᱦᱚᱸ ᱱᱟᱣᱟ ᱱᱟᱣᱟ ᱢᱚᱡᱽ ᱢᱚᱡᱽ ᱵᱷᱤᱰᱤᱭᱳᱧ ᱵᱮᱱᱟᱣ ᱟᱹᱜᱩ ᱫᱟᱲᱮᱭᱟᱵᱚᱱ᱾ ᱡᱚᱦᱟᱨ, ᱡᱚᱭ ᱡᱚᱭ ᱥᱟᱱᱛᱟᱞ, ᱡᱚᱭ᱾